यहाँ देखो, यहाँ देखो। इधर देखिएगा भैया, इधर। ᱱᱚᱣᱟ ᱫᱚ ᱡᱟᱝ ᱵᱟᱦᱟ ᱛᱩᱯᱱᱟᱹᱭ ᱜᱷᱟᱴ ᱠᱟᱱᱟ᱾ ᱱᱚᱣᱟ ᱟᱬᱜᱚ ᱪᱟᱞᱟᱣ ᱦᱩᱭᱩᱜ ᱠᱟᱱᱟ ᱱᱚᱝᱠᱟᱛᱮ ᱡᱟᱝ ᱵᱟᱦᱟ ᱛᱩᱯᱱᱟᱹᱭ ᱜᱷᱟᱴ᱾ ᱱᱚᱰᱮ ᱦᱟᱱᱮ ᱞᱟᱛᱟᱨ ᱥᱮᱱ ᱯᱮ ᱠᱚᱭᱚᱜᱮᱜᱼᱟ, ᱚᱱᱛᱮ ᱦᱚᱸ ᱟᱹᱰᱤ ᱠᱚᱰᱟ ᱜᱮ ᱧᱮᱞᱚᱜ ᱠᱟᱱᱟ ᱰᱷᱚᱸᱜᱟ ᱠᱚ, ᱵᱟᱝ ᱫᱚ ᱜᱟᱰᱟ ᱠᱟᱱᱟ, ᱜᱟᱰᱟ ᱨᱮ ᱰᱷᱚᱸᱜᱟ ᱠᱚ ᱟᱬᱜᱚ ᱟᱠᱟᱜᱼᱟ᱾ ᱟᱨ ᱱᱚᱝᱠᱟᱛᱮ ᱟᱬᱜᱚ ᱪᱟᱞᱟᱣ ᱦᱩᱭᱩᱜ ᱠᱟᱱᱟ, ᱦᱚᱲ ᱛᱤᱱᱟᱹᱜ ᱜᱟᱱ ᱪᱚᱠᱚ ᱫᱩᱲᱩᱵ ᱟᱠᱟᱱᱟ ᱱᱚᱝᱠᱟᱛᱮ᱾ ᱵᱟᱯᱨᱮ, ᱪᱮᱫ ᱵᱷᱤᱲᱚ! ᱢᱟᱲᱟᱝ ᱥᱮᱫ ᱟᱨ ᱪᱮᱫ ᱠᱚ ᱦᱩᱭᱩᱜ ᱠᱟᱱᱟ ᱚᱸᱰᱮᱧ ᱧᱮᱞ ᱞᱮᱜᱮ᱾ ᱦᱟᱸᱰᱮ ᱦᱚᱲ ᱠᱚ ᱵᱚᱸᱜᱟᱭᱮᱫᱼᱟ, ᱱᱚᱰᱮ ᱫᱚ ᱵᱚᱸᱜᱟᱭᱮᱫᱼᱟ ᱠᱚ, ᱚᱱᱛᱮᱧ ᱪᱟᱞᱟᱜ ᱠᱟᱱᱟ᱾ ᱵᱟᱹᱭ ᱵᱟᱹᱭᱛᱮ ᱪᱟᱞᱟᱣ ᱦᱩᱭᱩᱜ ᱠᱟᱱᱟ᱾ ᱚᱱᱛᱮ ᱨᱮ ᱪᱮᱫ ᱠᱚ ᱵᱚᱸᱜᱟᱜ ᱠᱟᱱᱟ, ᱟᱹᱰᱤ ᱜᱟᱱ ᱦᱚᱲ ᱠᱚ ᱚᱸᱵᱟ ᱤᱠᱷᱲᱩᱢᱚᱜ ᱠᱟᱱᱟ ᱱᱚᱰᱮ, ᱵᱟᱝ ᱠᱚ ᱵᱚᱸᱜᱟ ᱵᱩᱨᱩ ᱦᱩᱭᱩᱜ ᱠᱟᱱ ᱜᱮᱭᱟ᱾ ᱚᱱᱟ ᱥᱩᱨᱤᱧ ᱥᱮᱴᱮᱨ ᱮᱱᱟ, ᱱᱚᱣᱟ ᱛᱷᱟᱱ ᱞᱮᱠᱟ ᱠᱚ ᱵᱮᱱᱟᱣ ᱟᱠᱟᱫ ᱪᱮᱫ ᱪᱚᱝ᱾ ᱵᱟᱹᱭ ᱵᱟᱹᱭᱛᱮ ᱚᱸᱰᱮ ᱜᱮ ᱪᱟᱞᱟᱣ ᱦᱩᱭᱩᱜ ᱠᱟᱱᱟ᱾ ᱟᱨ ᱰᱷᱚᱸᱜᱟ ᱫᱮᱡ ᱨᱮ ᱟᱹᱰᱤ ᱵᱮᱥᱛᱚ ᱢᱮᱱᱟᱜ ᱠᱚᱣᱟ ᱦᱚᱲ, ᱟᱹᱰᱤ ᱠᱚ ᱮᱱᱡᱚᱭᱮᱫᱼᱟ ᱱᱚᱛᱮ ᱨᱮᱦᱚᱸ᱾ ᱤᱧ ᱦᱚᱸ ᱢᱚᱱᱮ ᱟᱠᱟᱫ ᱰᱷᱚᱸᱜᱟ ᱨᱮ ᱤᱧ ᱫᱮᱡ ᱧᱚᱜᱚᱜᱼᱟ, ᱛᱚ ᱚᱸᱰᱮ ᱧᱮᱞ ᱵᱟᱲᱟ ᱦᱮᱡ ᱠᱟᱛᱮ ᱱᱚᱰᱮ ᱰᱷᱚᱸᱜᱟ ᱨᱮ ᱤᱧ ᱦᱚᱸᱧ ᱫᱮᱡ ᱧᱚᱜᱚᱜᱼᱟ᱾ ᱠᱷᱩᱵ ᱨᱟᱹᱥᱠᱟᱹ ᱠᱚ ᱫᱮᱡᱚᱜ ᱠᱟᱱ ᱱᱩᱠᱩ ᱦᱚᱸ᱾ ᱱᱚᱰᱮ 30 ᱴᱟᱠᱟ ᱠᱚ ᱦᱟᱛᱟᱣᱮᱫᱼᱟ ᱰᱷᱚᱸᱜᱟ ᱫᱮᱡᱚᱜ ᱫᱚ᱾ ᱱᱚᱝᱠᱟ ᱛᱮᱠᱚ ᱵᱚᱸᱜᱟ ᱵᱩᱨᱩ ᱟᱠᱟᱫᱼᱟ᱾ ᱱᱚᱜᱼᱚᱭ ᱠᱩᱥᱤ ᱵᱟᱦᱟ ᱢᱮᱱᱟᱜᱼᱟ, ᱫᱷᱩᱬᱟᱹ ᱫᱷᱩᱯ ᱱᱚᱰᱮ ᱠᱚ ᱞᱟᱜᱟᱣ ᱧᱚᱜ ᱟᱠᱟᱫᱼᱟ ᱟᱨ ᱱᱚᱰᱮ ᱠᱚ ᱯᱷᱚᱴᱟᱣ ᱟᱠᱟᱫᱼᱟ᱾ ᱱᱚᱝᱠᱟᱛᱮ ᱪᱮᱫ ᱞᱟᱹᱜᱤᱫ ᱠᱚ ᱵᱚᱸᱜᱟ ᱟᱠᱟᱫᱼᱟ, ᱚᱱᱟ ᱦᱚᱸᱧ ᱠᱩᱞᱤ ᱵᱩᱡᱷᱟᱹᱣ ᱧᱚᱜ ᱠᱚᱣᱟ᱾ ᱵᱚᱸᱜᱟ ᱠᱟᱛᱮ ᱯᱟᱞᱮ ᱱᱩᱠᱩ ᱫᱚ ᱱᱟᱦᱟᱜ ᱠᱚ ᱫᱮᱡᱚᱜ ᱠᱟᱱᱟ ᱰᱷᱚᱸᱜᱟ ᱨᱮ᱾ ᱛᱚᱧ ᱦᱮᱡ ᱞᱮᱱ ᱜᱮ᱾ ᱱᱚᱰᱮ ᱫᱚᱠᱚ ᱵᱚᱸᱜᱟᱭᱮᱫᱼᱟ, ᱱᱚᱰᱮ ᱫᱚ ᱫᱷᱤᱨᱤ ᱠᱟᱱᱟ᱾ ᱚᱱᱟ ᱫᱷᱤᱨᱤ ᱜᱮ ᱪᱩᱱ ᱞᱮᱠᱟᱱᱟᱜ ᱛᱮᱠᱚ ᱯᱚᱛᱟᱣ ᱟᱠᱟᱫ, ᱯᱩᱸᱰ ᱜᱮ ᱧᱮᱞᱚᱜ ᱠᱟᱱᱟ᱾ ᱚᱸᱰᱮ ᱵᱚᱸᱜᱟ ᱦᱚᱲ ᱢᱤᱫᱴᱮᱱ ᱢᱮᱱᱟᱭᱟ, ᱱᱟᱭᱠᱮ ᱵᱟᱵᱟ ᱢᱮᱱᱟᱭᱟ᱾ ᱟᱨ ᱥᱟᱶᱛᱮ ᱦᱚᱲ ᱦᱮᱡ ᱠᱟᱛᱮ ᱡᱮ ᱡᱟᱦᱟᱨ ᱚᱸᱰᱮ ᱠᱚ ᱵᱚᱸᱜᱟ ᱡᱚᱝ ᱠᱟᱱᱟ᱾ ᱩᱱᱠᱩ ᱵᱚᱸᱜᱟᱭᱮᱫᱼᱟ ᱠᱚ, ᱢᱟᱱᱮ ᱵᱟᱦᱟ ᱠᱚ ᱵᱚᱸᱜᱟᱭᱮᱫᱼᱟ, ᱫᱷᱩᱯᱚ ᱠᱚ ᱞᱟᱜᱟᱣᱮᱫᱼᱟ, ᱡᱟᱦᱟᱸ ᱵᱷᱩᱜᱟᱹ ᱠᱚ ᱱᱩᱱᱤᱭᱟᱹ ᱠᱚ ᱯᱚᱴᱟᱣᱮᱫᱼᱟ, ᱱᱚᱸᱰᱮ ᱫᱚ ᱚᱱᱟ ᱠᱚ ᱵᱚᱸᱜᱟᱜ ᱠᱟᱱᱟ ᱟᱨ ᱠᱚ ᱡᱷᱚᱛᱚ ᱠᱚ ᱪᱟᱞᱟᱜ ᱠᱟᱱᱟ ᱱᱚᱸᱰᱮ ᱠᱷᱚᱱ᱾ ᱡᱮ ᱡᱟᱦᱟᱨ, ᱡᱮ ᱡᱟᱦᱟᱨ, ᱡᱮ ᱡᱟᱦᱟᱨ ᱦᱤᱡᱩᱜ ᱠᱟᱱᱟ ᱠᱚ᱾ ᱱᱤᱛ ᱨᱮᱱᱟᱜ ᱪᱟᱹᱞᱩᱭᱮᱫᱼᱟ, ᱰᱷᱚᱸᱜᱟ ᱪᱟᱹᱞᱩᱭᱮᱫᱼᱟ, ᱰᱷᱚᱸᱜᱟ ᱨᱮᱱᱟᱜ ᱥᱴᱤᱭᱟᱨᱤᱝ ᱱᱚᱜᱼᱚᱭ᱾ ᱫᱟᱬᱟᱱ ᱯᱮ, ᱦᱟᱱᱟ ᱥᱟᱨ ᱯᱮ ᱯᱟᱨᱚᱢᱟ᱾ ᱦᱤᱡᱩᱜ ᱠᱟᱹᱱᱟᱹᱧ ᱦᱟᱸᱜ᱾ ᱞᱮᱜᱮ ᱞᱮᱜᱮ᱾ ᱰᱨᱟᱭᱵᱷᱟᱨ ᱠᱟᱹᱴᱤᱡ ᱠᱩᱞᱤ ᱧᱚᱜ ᱢᱮ, ᱛᱤᱱᱟᱹᱜ ᱥᱩᱱᱩᱢ ᱞᱚᱜ ᱠᱟᱱᱟ ᱱᱚᱣᱟ ᱨᱮ? ᱛᱤᱱᱟᱹᱜ ᱥᱩᱱᱩᱢ ᱞᱚᱜ ᱠᱟᱱᱟ ᱱᱚᱰᱮ? ᱥᱩᱱᱩᱢ ᱫᱚ ᱚᱨᱤᱡᱤᱱᱟᱞ ᱥᱩᱱᱩᱢ ᱞᱚᱜ ᱠᱟᱱᱟ᱾ ᱦᱮᱸ, ᱡᱟ ᱰᱨᱟᱭᱵᱷᱟᱨ ᱚᱸᱰᱮ ᱞᱟᱹᱭ ᱠᱮᱫᱟ ᱚᱨᱤᱡᱤᱱᱟᱞ ᱥᱩᱱᱩᱢ ᱜᱮ ᱞᱚᱜ ᱠᱟᱱᱟ᱾ ᱩᱱᱤ ᱵᱚᱱ ᱨᱤᱭᱮᱠᱥᱚᱱ ᱵᱚᱱ ᱧᱮᱞ ᱛᱟᱭᱟ, ᱛᱤᱱᱟᱹᱜ ᱢᱚᱡᱟᱭ ᱵᱩᱡᱷᱟᱹᱣᱮᱫᱼᱟ᱾ ᱠᱷᱩᱵ ᱞᱮᱜᱮᱢ ᱞᱮᱜᱮᱢ ᱵᱩᱡᱷᱟᱹᱜ ᱠᱟᱱ ᱫᱚ, ᱠᱷᱩᱵ ᱞᱮᱜᱮᱢ ᱞᱮᱜᱮᱢ ᱫᱟᱜ ᱛᱟᱞᱟᱨᱮ᱾ ᱵᱩᱨᱩ ᱫᱷᱟᱨᱮᱛᱮ, ᱚᱱᱟ ᱛᱟᱞᱟᱛᱮ, ᱵᱩᱨᱩ ᱛᱟᱞᱟᱛᱮ ᱱᱚᱜᱼᱚᱭ ᱫᱟᱜ ᱢᱮᱱᱟᱜᱼᱟ, ᱚᱱᱟ ᱫᱟᱜ ᱛᱟᱞᱟ ᱛᱟᱞᱟ ᱛᱮᱞᱮ ᱪᱟᱞᱟᱜ ᱠᱟᱱᱟ᱾ ᱰᱟᱭᱵᱷᱟᱨ ᱯᱮ ᱧᱮᱞᱮᱫᱼᱟ ᱵᱟᱱᱟᱨ ᱫᱷᱟᱨᱮ᱾ ᱠᱷᱩᱵ ᱨᱟᱹᱥᱠᱟᱹ ᱵᱩᱡᱷᱟᱹᱜ ᱠᱟᱱᱟ᱾ ᱯᱟᱹᱪᱷᱞᱟᱹ ᱧᱮᱞ ᱧᱚᱜ ᱦᱩᱭᱩᱜᱼᱟ, ᱛᱤᱱᱟᱹᱜ ᱡᱷᱟᱹᱞ ᱵᱚᱱ ᱦᱮᱡ ᱮᱱᱟ᱾ ᱟᱹᱰᱤ ᱡᱷᱟᱹᱞ ᱞᱮ ᱦᱮᱡ ᱮᱱᱟ᱾ ᱦᱮᱡ ᱢᱟ ᱥᱞᱳ ᱜᱮ ᱦᱤᱡᱩᱜ ᱠᱟᱱᱟ, ᱮᱱᱛᱮ ᱨᱮᱦᱚᱸ ᱟᱹᱰᱤ ᱪᱚᱨᱚᱠ ᱫᱟᱹᱲ ᱠᱟᱜ ᱞᱮᱠᱟ ᱞᱮᱜᱮᱢ ᱞᱮᱜᱮᱢ ᱵᱩᱡᱷᱟᱹᱜ ᱠᱟᱱᱟ ᱱᱚᱰᱮ᱾ ᱟᱪᱪᱷᱟ, ᱱᱚᱣᱟ ᱫᱚ ᱪᱮᱫ ᱜᱟᱰᱟ ᱠᱚ ᱢᱮᱱᱮᱜᱼᱟ? ᱫᱟᱢᱳᱫᱚᱨ ᱜᱟᱰᱟ᱾ ᱫᱟᱢᱳᱫᱚᱨ ᱜᱟᱰᱟ? ᱦᱮᱸ, ᱫᱟᱢᱳᱫᱚᱨ ᱜᱷᱟᱴ᱾ ᱟᱪᱪᱷᱟ, ᱟᱪᱪᱷᱟ, ᱫᱟᱢᱳᱫᱚᱨ ᱜᱷᱟᱴ ᱠᱟᱱᱟ ᱱᱚᱣᱟ ᱫᱚ᱾ ᱫᱟᱜ ᱡᱚᱨᱚᱜ ᱠᱟᱱᱟ ᱱᱚᱜᱼᱚᱭ, ᱱᱚᱰᱮ ᱦᱚᱸ ᱫᱟᱜ ᱡᱚᱨᱚᱜ ᱠᱟᱱᱟ, ᱦᱟᱸᱰᱮ ᱫᱟᱜ ᱡᱚᱨᱚᱜ ᱠᱟᱱᱟ᱾ ᱚᱱᱟ ᱪᱮᱛᱟᱱ ᱠᱷᱚᱱ, ᱫᱷᱤᱨᱤ ᱪᱮᱛᱟᱱ ᱠᱷᱚᱱ ᱱᱚᱛᱮ ᱧᱚᱜ ᱞᱮᱱ ᱜᱮ᱾ ᱫᱟᱜ ᱡᱚᱨᱚᱜ ᱠᱟᱱᱟ᱾ ᱟᱨ ᱞᱟᱹᱣᱠᱟᱹ ᱪᱮᱛᱟᱱ, ᱰᱷᱚᱸᱜᱟ ᱪᱮᱛᱟᱱ ᱨᱮ ᱢᱮᱱᱟᱜ ᱞᱮᱭᱟ᱾ ᱛᱤᱱᱟᱹᱜ ᱯᱟᱣᱟᱨ ᱛᱮ ᱡᱚᱨᱚ ᱦᱤᱡᱩᱜ ᱠᱟᱱᱟ, ᱥᱟᱰᱮ ᱠᱟᱱᱟ, ᱠᱷᱚ ᱠᱷᱚ ᱥᱟᱰᱮ ᱠᱟᱱᱟ, ᱯᱩᱨᱟᱹ ᱠᱷᱚ ᱠᱷᱚ ᱥᱟᱰᱮ ᱠᱟᱱᱟ᱾ Wow, the wonderful. देखिए भैया, यहाँ देखो, यहाँ देखो, इधर देखिएगा भैया, इधर जल्दी। ᱧᱩᱛᱩᱢ ᱫᱚ ᱪᱮᱫ ᱧᱩᱛᱩᱢ? ᱟᱹᱞᱤᱧᱟᱜ ᱫᱚ ᱢᱤᱱᱟ ᱢᱟᱨᱟᱱᱰᱤ᱾ ᱱᱚᱣᱟ ᱟᱹᱛᱩ ᱧᱩᱛᱩᱢ ᱫᱚ? ᱟᱹᱛᱩ ᱧᱩᱛᱩᱢ ᱫᱚ ᱜᱷᱟᱜᱷᱨᱤ᱾ ᱱᱚᱜᱼᱚᱭ ᱱᱚᱰᱮ ᱠᱚ ᱵᱚᱸᱜᱟ ᱵᱩᱨᱩᱭᱮᱫ ᱫᱚ, ᱱᱚᱣᱟ ᱫᱚ ᱪᱮᱫ ᱠᱟᱱ ᱛᱟᱵᱚᱱᱟ? ᱠᱟᱹᱡ ᱞᱟᱹᱭ ᱧᱚᱜ᱾ ᱱᱚᱣᱟ ᱫᱚ ᱟᱵᱚᱣᱟᱜ ᱯᱟᱦᱞᱮ ᱦᱟᱯᱲᱟᱢ ᱠᱷᱚᱱᱟᱜ ᱱᱚᱣᱟ ᱫᱚ ᱢᱟᱨᱟᱝ ᱵᱩᱨᱩ ᱜᱮ ᱱᱚᱰᱮ ᱫᱚᱵᱚ ᱵᱚᱸᱜᱟᱣᱟᱭᱟ᱾ ᱚᱠᱚᱭ ᱵᱚᱸᱜᱟᱭᱟ ᱱᱚᱰᱮ? ᱱᱚᱰᱮ ᱫᱚ ᱱᱟᱭᱠᱮ ᱢᱮᱱᱟᱭ ᱛᱟᱵᱚᱱᱟ, ᱟᱫᱚ ᱟᱵᱚᱨᱮᱱ, ᱟᱵᱚ ᱥᱟᱱᱛᱟᱲ ᱥᱟᱶᱛᱟ ᱨᱮᱱ ᱜᱮ ᱱᱟᱭᱠᱮ ᱢᱮᱱᱟᱭ ᱛᱟᱵᱚᱱᱟ, ᱩᱱᱤ ᱜᱮ ᱵᱚᱸᱜᱟᱭ ᱛᱟᱵᱚᱱᱟ᱾ ᱟᱫᱚ ᱟᱯᱱᱟᱨ ᱛᱮᱦᱚᱸ ᱱᱚᱣᱟ ᱫᱚ ᱱᱤᱡᱮ ᱱᱤᱡᱮ ᱛᱮᱦᱚᱸ ᱵᱚᱱ ᱵᱚᱸᱜᱟᱭᱟ ᱱᱚᱰᱮ ᱫᱚ, ᱟᱨ ᱱᱤᱡᱮ ᱛᱮᱜᱮ ᱵᱚᱱ ᱵᱚᱸᱜᱟᱭᱟ᱾ ᱟᱫᱚ ᱥᱟᱶ ᱨᱮ ᱛᱟᱦᱮᱱ ᱠᱟᱱ ᱛᱟᱵᱚᱱᱟ ᱱᱟᱭᱠᱮ ᱦᱚᱸ᱾ ᱱᱚᱰᱮ ᱫᱚ ᱫᱤᱱ ᱜᱮ ᱱᱚᱝᱠᱟ ᱵᱚᱸᱜᱟ ᱦᱩᱭᱩᱜᱼᱟ ᱥᱮ ᱚᱱᱠᱟ ᱫᱤᱱ ᱫᱚ ᱵᱟᱝ? ᱵᱟᱝᱟ, ᱫᱤᱱ ᱫᱚ ᱵᱟᱝ ᱵᱚᱸᱜᱟ ᱦᱩᱭᱩᱜ ᱠᱟᱱᱟ, ᱵᱚᱞᱮ ᱱᱚᱣᱟ ᱫᱚ ᱠᱟᱨᱛᱤᱠ ᱯᱩᱨᱱᱤᱢᱟ ᱨᱮᱫᱚ ᱯᱩᱨᱟᱹ ᱜᱮ ᱱᱚᱰᱮ ᱵᱚᱸᱜᱟ ᱦᱩᱭᱩᱜ ᱠᱟᱱᱟ᱾ ᱟᱨ ᱚᱱᱠᱟ ᱥᱟᱺᱜᱤᱧ ᱥᱟᱺᱜᱤᱧ ᱠᱷᱚᱱ ᱟᱵᱚ ᱥᱟᱱᱛᱟᱲ ᱠᱚ ᱦᱤᱡᱩᱜ ᱠᱟᱱᱟ, ᱢᱮᱱᱠᱷᱟᱱ ᱱᱚᱣᱟ ᱡᱟᱝ ᱵᱟᱦᱟ ᱛᱩᱯᱩᱱᱟᱭ ᱜᱷᱟᱴ ᱨᱮᱫᱚ ᱱᱚᱣᱟ ᱟᱥᱛᱤ ᱠᱚᱠᱚ ᱟᱹᱛᱩᱭᱮᱫ ᱛᱟᱵᱚᱱᱟ ᱩᱱ ᱨᱮᱜᱮ᱾ ᱟᱨ ᱱᱚᱝᱠᱟ ᱫᱚ ᱱᱚᱣᱟ ᱡᱟᱹᱯᱩᱫ ᱫᱤᱱ ᱦᱤᱡᱩᱜ ᱠᱟᱱᱟ ᱠᱷᱟᱡ ᱫᱚ ᱵᱚᱞᱮ ᱱᱚᱰᱮ ᱫᱚ ᱴᱟᱹᱯᱩᱜ ᱠᱟᱱᱟ᱾ ᱟᱫᱚ ᱚᱱᱟ ᱠᱷᱟᱹᱛᱤᱨ ᱱᱚᱰᱮ ᱫᱚ ᱵᱚᱞᱮ ᱵᱟᱨᱚ ᱪᱮᱫ ᱞᱮᱠᱟ ᱵᱟᱠᱚ ᱠᱚᱜ ᱠᱮᱭᱟ, ᱛᱚ ᱫᱟᱜ ᱛᱮ ᱵᱟᱹᱲᱤᱡ ᱮᱫᱟᱭ, ᱚᱱᱟ ᱪᱟᱞᱛᱮ ᱟᱫᱚ ᱱᱚᱣᱟ ᱫᱟᱜ ᱠᱚ ᱵᱟᱹᱜᱤ ᱵᱟᱲᱟᱭᱮᱫᱟ᱾ ᱤᱥᱠᱮ ᱵᱟᱫ ᱜᱮ ᱥᱟᱯᱷᱟ ᱥᱩᱛᱟᱹᱨ ᱠᱟᱛᱮ ᱯᱷᱤᱨ ᱱᱚᱜᱼᱚᱭ ᱠᱟᱨᱛᱤᱠ ᱯᱩᱨᱱᱤᱢᱟ ᱠᱷᱚᱡ ᱫᱚᱞᱮ ᱵᱚᱸᱜᱟ ᱵᱩᱨᱩ᱾ ᱱᱚᱰᱮ ᱫᱚ ᱱᱟᱜ ᱞᱮ ᱪᱟᱞᱟᱜ ᱠᱟᱱᱟ ᱵᱟᱥᱟᱝ ᱫᱟᱜ ᱴᱷᱮᱱ᱾ ᱫᱷᱤᱨᱤ ᱜᱚᱴᱟ ᱯᱮᱨᱮᱡ ᱟᱠᱟᱱᱟ ᱱᱚᱝᱠᱟᱛᱮ᱾ ᱚᱱᱟ ᱫᱷᱤᱨᱤ ᱪᱮᱛᱟᱱ ᱪᱮᱛᱟᱱ ᱛᱮᱞᱮ ᱛᱟᱲᱟᱢ ᱟᱠᱟᱫᱼᱟ᱾ ᱥᱮᱴᱮᱨᱚᱜ ᱠᱟᱱᱟᱞᱮ, ᱥᱮᱴᱮᱨ ᱦᱩᱭᱮᱱᱟᱞᱮ ᱱᱚᱰᱮ᱾ ᱱᱚᱰᱮ ᱫᱟᱜ ᱫᱚ ᱞᱚᱞᱚ ᱜᱮᱭᱟ ᱥᱮ ᱱᱚᱰᱮ ᱜᱮ? ᱩᱨᱜᱩᱢ ᱜᱮᱭᱟ? ᱛᱩᱱᱩᱢ ᱯᱮᱥᱮ ᱟᱹᱞᱤᱧ ᱛᱩᱱᱩᱢ ᱵᱩᱡᱷᱟᱹᱣ ᱠᱟᱛᱮ ᱞᱤᱧ ᱪᱟᱞᱟᱣ ᱠᱟᱱᱟ᱾ ᱚ ᱦᱚᱸ᱾ ᱛᱩᱱᱩᱢ ᱵᱩᱡᱷᱟᱹᱣ ᱠᱟᱛᱮ ᱵᱟᱝ? ᱚᱱᱛᱮ ᱨᱮᱭᱟᱲ ᱜᱮ, ᱱᱚᱰᱮ ᱫᱚ ᱱᱟᱜ ᱩᱨᱜᱩᱢ ᱜᱮᱭᱟ, ᱦᱮᱸ? ᱱᱚᱰᱮ ᱫᱚ ᱱᱟᱜ ᱩᱨᱜᱩᱢ ᱜᱮᱭᱟ ᱫᱟᱜ ᱫᱚ᱾ ᱵᱚᱸᱜᱟ ᱵᱩᱨᱩ ᱦᱩᱭᱩᱜ ᱠᱟᱱᱟ᱾ ᱦᱮᱰᱮᱡᱚᱜ ᱠᱟᱱᱟ ᱫᱟᱜ᱾ ᱚᱠᱟᱨᱮ ᱦᱮᱰᱮᱡᱚᱜ ᱠᱟᱱᱟ ᱫᱟᱜ? ᱚᱱᱟ ᱵᱷᱤᱛᱤᱨ ᱨᱮ? ᱚ, ᱦᱮᱰᱮᱡ ᱫᱟᱜ, ᱦᱮᱰᱮᱡ ᱠᱟᱛᱮ ᱵᱟᱥᱟᱝᱚᱜ ᱠᱟᱱᱟ᱾ ᱫᱮᱠᱷᱤ ᱵᱟᱝ, ᱧᱮᱞ ᱞᱮᱜᱮ ᱵᱚᱱ, ᱥᱩᱨ ᱠᱷᱚᱱ ᱪᱟᱞᱟᱣ ᱠᱟᱛᱮ ᱧᱮᱞ ᱧᱚᱜ ᱞᱮᱜᱮ᱾ ᱟᱹᱰᱤ ᱩᱨᱜᱩᱢ ᱜᱮ ᱵᱩᱡᱷᱟᱹᱜ ᱠᱟᱱᱟ᱾ ᱵᱟᱥᱟᱝ ᱫᱟᱜ, ᱱᱚᱣᱟ ᱪᱮᱫ ᱠᱚ ᱢᱮᱱᱟ? ᱵᱟᱥᱟᱝ ᱫᱟᱜ᱾ ᱞᱚᱞᱚ ᱫᱟᱜ, ᱞᱚᱞᱚ ᱫᱟᱜ, ᱩᱨᱜᱩᱢ ᱫᱟᱜ, ᱩᱨᱜᱩᱢ ᱫᱟᱜ᱾ ᱪᱮᱫ ᱞᱮᱠᱟ? ᱴᱷᱤᱠ ᱜᱮᱭᱟ ᱛᱚ?